ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱫᱤᱥᱚᱢ ᱜᱩᱨᱩ ᱥᱤᱵᱩ ᱥᱚᱨᱮᱱ ᱵᱟᱠᱷᱨᱟ ᱛᱮ ᱠᱤᱪᱷᱩ ᱵᱚᱱ ᱜᱟᱞᱢᱟᱨᱟᱜᱼᱟ᱾ ᱟᱨ ᱦᱳ ᱥᱟᱠᱮ ᱛᱚ ᱩᱱᱤᱭᱟᱜ ᱛᱷᱚᱲᱟ ᱜᱟᱱ ᱵᱷᱤᱰᱤᱭᱳ ᱠᱞᱤᱯ ᱦᱚᱸᱵᱚᱱ ᱧᱮᱞ ᱛᱟᱭᱟ, ᱡᱟᱦᱟᱸ ᱫᱚ ᱟᱡ ᱱᱚᱣᱟ ᱡᱷᱟᱲᱠᱷᱚᱸᱰ ᱨᱟᱡᱽ ᱟᱹᱣᱨᱤ ᱟᱞᱟᱜᱽ ᱨᱮ ᱩᱱᱤᱭᱮ ᱨᱚᱲ ᱟᱠᱟᱫ ᱥᱮ ᱥᱴᱮᱡᱽ ᱨᱮ ᱨᱚᱲᱮᱫ ᱛᱟᱦᱮᱱ, ᱚᱱᱟ ᱠᱚ ᱠᱟᱛᱷᱟ ᱦᱚᱸᱵᱚᱱ ᱟᱸᱡᱚᱢ ᱛᱟᱭᱟ᱾ ᱟᱫᱚ ᱥᱟᱹᱨᱤᱜᱮ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱡᱷᱟᱲᱠᱷᱚᱸᱰ ᱨᱮᱱ ᱡᱚᱱᱚᱢᱫᱟᱛᱟ ᱟᱨ ᱟᱹᱫᱤᱵᱟᱹᱥᱤ ᱠᱚᱨᱮᱱ ᱢᱟᱥᱤᱦᱟ ᱠᱟᱱᱟᱭ, ᱩᱱᱤ ᱵᱟᱫᱚᱞᱟᱛ ᱜᱮ ᱛᱮᱦᱮᱧ ᱡᱷᱟᱲᱠᱷᱚᱸᱰ ᱨᱮᱱ ᱦᱚᱲ ᱩᱢᱟᱹᱱ ᱪᱮᱱ ᱛᱮᱠᱚ ᱡᱤᱣᱮᱫᱚᱜ ᱠᱟᱱᱟ ᱥᱮ ᱢᱟᱦᱟᱡᱚᱱ ᱞᱮᱠᱟᱱ ᱵᱟᱹᱲᱤᱡ ᱦᱚᱲ ᱥᱟᱞᱟᱜ ᱪᱷᱩᱴᱠᱟᱨᱟ ᱠᱚ ᱧᱟᱢ ᱟᱠᱟᱫᱟ᱾ ᱡᱟᱦᱟᱸᱭ ᱢᱟᱦᱟᱡᱚᱱ ᱫᱚ ᱨᱮᱸᱜᱮᱡ ᱚᱨᱮᱡ ᱦᱚᱲ ᱠᱚᱣᱟᱜ ᱡᱟᱹᱢᱤᱱ ᱠᱚ ᱨᱮᱡ ᱮᱫ ᱠᱚ ᱛᱟᱦᱮᱱᱟ ᱟᱨ ᱨᱮᱡ ᱠᱟᱛᱮ ᱩᱱᱠᱩ ᱫᱚ ᱵᱟᱝ ᱠᱚ ᱪᱟᱥ ᱦᱚᱪᱚ ᱟᱠᱚ ᱠᱟᱱ ᱛᱟᱦᱮᱱᱟ ᱟᱨ ᱟᱠᱚ ᱴᱷᱮᱡ ᱜᱮ ᱢᱩᱱᱤᱥ ᱞᱮᱠᱟ ᱠᱚ ᱠᱷᱟᱴᱟᱣᱮᱫ ᱠᱚ ᱛᱟᱦᱮᱱᱟ᱾ ᱚᱱᱟ ᱠᱚ ᱵᱟᱭ ᱵᱟᱨᱫᱟᱥ ᱫᱟᱲᱮᱭᱟᱜ ᱛᱮ ᱥᱚᱝᱜᱚᱴᱷᱚᱱᱮ ᱵᱮᱱᱟᱣ ᱠᱮᱫᱟᱭ ᱟᱨ ᱥᱚᱝᱜᱚᱴᱷᱚᱱ ᱵᱮᱱᱟᱣ ᱠᱟᱛᱮ ᱩᱱᱤ ᱫᱚ ᱯᱩᱨᱟᱹᱯᱩᱨᱤᱭᱮ ᱞᱟᱹᱲᱦᱟᱹᱭᱮᱱᱟ᱾ ᱟᱫᱚ ᱱᱚᱣᱟ ᱠᱚ ᱵᱟᱠᱷᱨᱟ ᱛᱮᱜᱮ ᱫᱮᱞᱟ ᱵᱚᱱ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱯᱟᱹᱦᱤᱞ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞᱟ, ᱤᱥᱠᱮ ᱵᱟᱫ ᱟᱵᱚ ᱵᱚᱱ ᱜᱟᱞᱢᱟᱨᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱥᱴᱟᱨᱴ ᱞᱮᱜᱮ᱾ महोदय जी, झारखंड इलाका जंगल इलाका से आने वाला आदिवासी हूं और हमारे इलाका में खनिजों से भरा हुआ इलाका है। कोई लोग बोलते हैं बिजली का खंभा खड़ा है, कोई बोलता है पानी नहीं मिला, लेकिन हमारे यहाँ तो बिजली उत्पादन, बिजली का खजाना है और पानी का डैम भी है भरा हुआ, और कोयला भरा हुआ है, लोहा भरा हुआ है, सोना, चांदी, यूरेनियम, अभ्रक। अभी अभी संसार में तीसरा जगह हमारे बोकारो डिस्ट्रिक्ट। ᱦᱮᱸ ᱛᱚᱵᱮ ᱜᱟᱛᱮ ᱠᱚ, ᱛᱮᱦᱮᱧ ᱩᱱᱤ ᱥᱤᱵᱩ ᱥᱚᱨᱮᱱ ᱵᱟᱠᱷᱨᱟ ᱜᱮᱵᱚᱱ ᱜᱟᱞᱢᱟᱨᱟᱜᱼᱟ, ᱡᱟᱦᱟᱸᱭ ᱫᱚ ᱵᱟᱥ ᱱᱚᱜᱼᱚᱭ 2-3 ᱫᱤᱱ ᱦᱩᱭᱩᱜ ᱠᱟᱱᱟ ᱟᱨ ᱱᱚᱣᱟ ᱫᱷᱩᱲᱤ ᱫᱷᱟᱹᱨᱛᱤᱭᱮ ᱵᱟᱹᱜᱤᱭᱟᱫᱟ᱾ ᱟᱫᱚ ᱪᱤᱠᱟᱹᱭᱟᱵᱚᱱ ᱮᱱᱛᱮ, ᱱᱚᱣᱟ ᱫᱷᱟᱹᱨᱛᱤ ᱯᱩᱨᱤ ᱛᱮ ᱦᱮᱡ ᱟᱠᱟᱱ ᱠᱷᱟᱡ ᱵᱚᱱ ᱡᱚᱛᱚ ᱦᱚᱲ ᱜᱮ ᱢᱤᱫ ᱫᱤᱱ ᱫᱚ ᱪᱟᱞᱟᱜ ᱫᱚ ᱦᱩᱭᱩᱜ ᱜᱮᱛᱟᱵᱚᱱᱟ᱾ ᱢᱮᱱᱠᱷᱟᱱ ᱥᱤᱵᱩ ᱥᱚᱨᱮᱱ ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱠᱟᱫᱟ, ᱚᱱᱟ ᱫᱚ ᱯᱟᱥᱮᱡ ᱥᱟᱭᱮᱫ ᱜᱮ ᱡᱟᱦᱟᱸᱭ ᱠᱚ ᱠᱟᱹᱢᱤᱭᱟ᱾ ᱟᱫᱚ ᱮᱱᱛᱮᱦᱚᱸ ᱟᱭᱢᱟ ᱦᱚᱲ ᱵᱚᱱ ᱠᱩᱥᱤᱭᱟᱭ ᱠᱟᱱᱟ, ᱟᱭᱢᱟ ᱦᱚᱲ ᱫᱚ ᱵᱟᱵᱚᱱ ᱠᱩᱥᱤᱭᱟᱭ ᱠᱟᱱᱟ᱾ ᱢᱮᱱᱠᱷᱟᱱ ᱵᱟᱵᱚᱱ ᱠᱩᱥᱤᱭᱟᱭ ᱠᱟᱱ ᱨᱮᱦᱚᱸ ᱩᱱᱤ ᱫᱚ ᱟᱵᱚ ᱟᱹᱫᱤᱵᱟᱹᱥᱤ ᱞᱟᱹᱜᱤᱫ ᱫᱚ ᱟᱭᱢᱟᱭ ᱠᱟᱹᱢᱤ ᱟᱠᱟᱫ ᱜᱮᱭᱟ᱾ ᱡᱟᱦᱟᱸᱭ ᱵᱚᱱ ᱵᱟᱲᱟᱭ ᱠᱷᱟᱱ ᱴᱷᱤᱠ ᱜᱮᱭᱟ, ᱟᱨ ᱵᱟᱵᱚᱱ ᱵᱟᱲᱟᱭ ᱦᱚᱲ ᱫᱚ ᱩᱞᱴᱟ ᱯᱩᱞᱴᱟ ᱵᱚᱱ ᱨᱚᱲᱟ ᱟᱨ ᱩᱞᱴᱟ ᱯᱩᱞᱴᱟ ᱵᱚᱱ ᱵᱷᱤᱰᱤᱭᱳ ᱠᱚᱨᱮ ᱵᱚᱱ ᱠᱚᱢᱮᱱᱴᱟ᱾ ᱱᱚᱣᱟ ᱫᱚ ᱜᱟᱞᱟᱛ ᱪᱤᱡᱽ ᱠᱟᱱᱟ ᱥᱮ ᱜᱟᱞᱟᱛ ᱵᱟᱛ ᱠᱟᱱᱟ, ᱜᱟᱞᱟᱛ ᱠᱟᱛᱷᱟ ᱠᱟᱱᱟ᱾ ᱟᱨᱮ ᱩᱱᱤ ᱦᱚᱲ ᱦᱚᱯᱚᱱ ᱞᱟᱹᱜᱤᱫ ᱱᱤᱛᱚᱜ ᱟᱹᱰᱤ ᱵᱷᱟᱜᱮᱭ ᱠᱟᱹᱢᱤ ᱠᱟᱫᱟ, ᱟᱨ ᱩᱱᱤ ᱠᱟᱹᱢᱤ ᱟᱠᱟᱫ ᱛᱮ ᱱᱤᱛᱚᱜ ᱟᱵᱚ ᱥᱴᱮᱱᱰᱟᱨᱰ ᱛᱮᱵᱚᱱ ᱡᱤᱣᱮᱫᱚᱜ ᱠᱟᱱᱟ᱾ ᱟᱨ ᱵᱟᱠᱷᱟᱡ ᱚᱠᱟ ᱦᱟᱞᱚᱛ ᱨᱮ ᱟᱹᱫᱤᱵᱟᱹᱥᱤ ᱵᱚᱱ ᱛᱟᱦᱮᱸ ᱠᱚᱜᱼᱟ, ᱱᱚᱣᱟ ᱫᱚ ᱵᱟᱵᱚᱱ ᱵᱩᱡᱽ ᱫᱟᱲᱮᱭᱟᱜ ᱠᱮᱭᱟ᱾ ᱟᱫᱚ ᱱᱚᱣᱟ ᱵᱷᱤᱰᱤᱭᱳ ᱨᱮ ᱟᱵᱚ ᱵᱚᱱ ᱧᱮᱞ ᱠᱮᱫᱟ, ᱩᱱᱤᱭᱟᱜ ᱡᱤᱣᱮᱫ ᱮ ᱛᱟᱦᱮᱸ ᱠᱟᱱ, ᱠᱚᱲᱟᱭ ᱛᱟᱦᱮᱸ ᱞᱮᱱ ᱥᱮ ᱡᱷᱟᱲᱠᱷᱚᱸᱰ ᱡᱟᱦᱟᱸ ᱵᱟᱝ ᱟᱞᱟᱜᱽ ᱟᱠᱟᱱ ᱛᱟᱦᱮᱸᱱ, ᱩᱱ ᱚᱠᱛᱮ ᱨᱮ ᱚᱠᱟ ᱞᱮᱠᱟᱭ ᱨᱚᱲ ᱵᱟᱲᱟᱭᱮᱫ ᱛᱟᱦᱮᱱᱟ, ᱚᱠᱟ ᱞᱮᱠᱟᱭ ᱨᱚᱲᱮᱫ ᱛᱟᱦᱮᱱᱟ, ᱚᱱᱟ ᱦᱚᱸᱵᱚᱱ ᱟᱸᱡᱚᱢ ᱠᱮᱫ ᱛᱟᱦᱮᱸᱱᱟ᱾ ᱟᱫᱚ ᱛᱮᱦᱮᱧ ᱡᱟᱦᱟᱸ ᱛᱤᱱᱟᱹᱜ ᱦᱮᱢᱚᱱᱛ ᱥᱚᱨᱮᱱ ᱢᱩᱠᱷᱭᱚᱢᱚᱱᱛᱨᱤ ᱠᱟᱱᱟᱭ, ᱢᱮᱱᱠᱷᱟᱱ ᱱᱚᱣᱟ ᱫᱚ ᱵᱟᱹᱧ ᱢᱮᱱᱫᱟ ᱦᱮᱢᱚᱱᱛ ᱥᱚᱨᱮᱱ ᱵᱟᱭ ᱨᱚᱲ ᱫᱟᱲᱮᱭᱟᱜᱼᱟ ᱥᱮ ᱩᱱᱤ ᱫᱚ ᱵᱮᱥ ᱵᱟᱹᱱᱩᱭᱟ, ᱵᱮᱥ ᱜᱮᱭᱟᱭ, ᱢᱮᱱᱠᱷᱟᱱ ᱥᱤᱵᱩ ᱥᱚᱨᱮᱱ ᱨᱮ ᱡᱮ ᱠᱳᱣᱟᱞᱤᱴᱤ ᱛᱟᱦᱮᱸ ᱞᱮᱱᱟ ᱥᱮ ᱪᱮᱫ ᱜᱩᱱ ᱛᱟᱦᱮᱸ ᱞᱮᱱᱟ, ᱪᱮᱫ ᱞᱮᱠᱟ ᱩᱱᱤ ᱨᱚᱲᱮᱫ ᱛᱟᱦᱮᱱᱟᱭ, ᱚᱱᱠᱟ ᱫᱚ ᱱᱤᱛᱚᱜ ᱫᱚ ᱦᱮᱢᱚᱱᱛ ᱥᱚᱨᱮᱱ ᱦᱚᱸ ᱵᱟᱭ ᱨᱚᱲ ᱫᱟᱲᱮᱭᱟᱜᱼᱟ᱾ ᱪᱮᱫᱟᱜ ᱥᱮ ᱦᱮᱢᱚᱱᱛ ᱥᱚᱨᱮᱱ ᱫᱚ ᱱᱤᱛᱚᱜ ᱟᱭᱢᱟ ᱜᱚᱲᱚ ᱠᱚ ᱢᱮᱱᱟᱜ ᱠᱚᱛᱟᱭᱟ, ᱢᱮᱱᱠᱷᱟᱱ ᱥᱤᱵᱩ ᱥᱚᱨᱮᱱ ᱩᱱ ᱚᱠᱛᱮ ᱫᱚ ᱥᱟᱝᱥᱚᱫ ᱨᱮ ᱮᱠᱮᱞᱮ ᱜᱮ ᱛᱤᱸᱜᱩ ᱠᱚᱜ ᱠᱟᱱ ᱛᱟᱦᱮᱱᱟ ᱢᱤᱫᱴᱮᱱ ᱦᱚᱲ᱾ ᱚᱱᱟᱛᱮ ᱩᱱᱤ ᱫᱚ ᱡᱚᱝᱜᱚᱞ ᱡᱷᱟᱲᱤ ᱣᱟᱞᱟ ᱦᱚᱲ ᱠᱚ ᱢᱮᱛᱟᱭ ᱠᱟᱱ ᱛᱟᱦᱮᱱᱟ, "ᱠᱟᱦᱟᱸ ᱥᱮ ᱩᱴᱷ ᱠᱮ ᱟ ᱜᱟᱭᱟ ᱡᱚᱝᱜᱚᱞ ᱡᱷᱟᱲᱤ ᱣᱟᱞᱟ ᱟᱫᱢᱤ?" ᱟᱨ ᱚᱱᱟ ᱡᱚᱝᱜᱚᱞ ᱡᱷᱟᱲᱤ ᱨᱮᱱ ᱟᱫᱢᱤ ᱦᱚᱛᱮ ᱛᱮᱜᱮ ᱱᱚᱣᱟ ᱡᱷᱟᱲᱠᱷᱚᱸᱰ ᱨᱟᱡᱽ ᱵᱤᱦᱟᱨ ᱠᱷᱚᱱᱮ ᱟᱞᱟᱜᱽ ᱠᱮᱫᱟ᱾ ᱟᱨ ᱟᱞᱟᱜᱽ ᱠᱟᱛᱮ ᱱᱤᱛᱚᱜ ᱟᱭᱢᱟ ᱦᱚᱲ ᱟᱭᱢᱟ ᱞᱮᱠᱟᱱᱟᱜ ᱵᱷᱟᱜᱮ ᱵᱷᱟᱜᱮ ᱡᱟᱭᱜᱟ ᱠᱚ ᱯᱳᱸᱣᱪᱷᱟᱣ ᱮᱱᱟ᱾ ᱟᱫᱚ ᱡᱚᱠᱷᱚᱱ ᱥᱤᱵᱩ ᱥᱚᱨᱮᱱᱮ ᱠᱩᱨᱩᱢᱩᱴᱩ ᱠᱮᱫᱟ, ᱛᱟᱵ ᱛᱮᱜᱮ ᱛᱚ ᱦᱩᱭᱱᱟ, ᱦᱚᱲᱮ ᱡᱩᱢᱤᱫ ᱠᱮᱫ ᱠᱚᱣᱟ, ᱟᱛᱳ ᱟᱛᱳᱭ ᱫᱟᱬᱟ ᱠᱮᱫᱟ, ᱨᱮᱸᱜᱮᱡ ᱛᱮᱛᱟᱝ, ᱫᱟᱜ ᱡᱟᱹᱯᱩᱫ ᱪᱮᱫ ᱜᱮ ᱵᱟᱭ ᱯᱟᱨᱣᱟᱭ ᱥᱮ ᱵᱟᱭ ᱯᱷᱤᱠᱤᱨ ᱪᱤᱱᱛᱟᱹ ᱞᱮᱱᱟ᱾ ᱮᱱᱛᱮ ᱦᱚᱸ ᱩᱱᱤ ᱦᱚᱲ ᱦᱚᱯᱚᱱ ᱞᱟᱹᱜᱤᱫ ᱮ, ᱟᱹᱫᱤᱵᱟᱹᱥᱤ ᱠᱚ ᱞᱟᱹᱜᱤᱫ ᱮ ᱯᱩᱨᱟᱹᱭ ᱠᱩᱨᱩᱢᱩᱴᱩ ᱠᱮᱫᱟ᱾ ᱢᱮᱱᱠᱷᱟᱱ ᱟᱭᱢᱟ ᱦᱚᱲ ᱫᱚᱠᱚ ᱢᱮᱱᱟ, "ᱱᱩᱭ ᱫᱚ ᱫᱷᱟᱹᱨᱛᱤ ᱨᱮᱱ ᱵᱳᱡᱽ ᱠᱟᱱᱟᱭ ᱥᱮ ᱱᱩᱭ ᱫᱚ ᱪᱮᱫ ᱦᱚᱸ ᱵᱟᱭ ᱪᱮᱠᱟ ᱟᱠᱟᱫᱟ᱾" ᱟᱫᱚ ᱚᱱᱠᱟ ᱢᱮᱱ ᱠᱟᱛᱮ ᱫᱚ ᱵᱟᱝ ᱦᱩᱭᱩᱜᱼᱟ᱾ ᱛᱮᱦᱮᱧ ᱡᱟᱵᱠᱤ ᱟᱞᱟᱜᱽ ᱠᱟᱱᱟ ᱡᱷᱟᱲᱠᱷᱚᱸᱰ ᱨᱟᱡᱽ, ᱛᱚ ᱥᱤᱵᱩ ᱥᱚᱨᱮᱱ ᱵᱚᱫᱚᱞᱚᱛ ᱛᱮᱜᱮ ᱡᱷᱟᱲᱠᱷᱚᱸᱰ ᱨᱟᱡᱽ ᱫᱚ ᱟᱞᱟᱜᱽ ᱟᱠᱟᱱᱟ, ᱵᱟᱠᱷᱟᱡ ᱚᱢᱱᱮ ᱛᱮᱫᱚ ᱵᱟᱝ ᱟᱞᱟᱜᱽ ᱠᱚᱜᱼᱟ᱾ ᱟᱨ ᱞᱟᱹᱲᱦᱟᱹᱭ ᱞᱟᱹᱲᱦᱟᱹᱭ ᱛᱮᱠᱚ ᱞᱟᱸᱜᱟ ᱪᱟᱵᱟᱣ ᱟᱠᱟᱱ ᱛᱟᱦᱮᱱᱟ ᱞᱟᱦᱟ ᱠᱚᱨᱮ ᱠᱷᱚᱡ ᱦᱚᱸ, ᱢᱮᱱᱠᱷᱟᱱ ᱱᱩᱱᱟᱹᱜ ᱡᱳᱥ ᱟᱨ ᱡᱩᱱᱩᱱ ᱛᱮᱫᱚ ᱵᱟᱠᱚ ᱞᱟᱹᱲᱦᱟᱹᱭ ᱞᱮᱱᱟ, ᱚᱱᱟᱛᱮ ᱵᱟᱝ ᱟᱞᱟᱜᱚᱜ ᱠᱟᱱ ᱛᱟᱦᱮᱱ᱾ ᱡᱮᱭᱥᱮ ᱜᱮ ᱱᱩᱭᱟᱜ ᱡᱳᱥ ᱟᱨ ᱡᱩᱱᱩᱱ ᱵᱟᱲᱦᱟᱣᱮᱱ ᱛᱟᱭᱟ, ᱯᱩᱨᱟᱹ ᱟᱱᱫᱳᱞᱚᱱ ᱠᱮ ᱵᱟᱫ ᱟᱱᱫᱳᱞᱚᱱ, ᱟᱱᱫᱳᱞᱚᱱ ᱥᱮ ᱟᱱᱫᱳᱞᱚᱱ, ᱯᱩᱨᱟᱹᱭ ᱟᱱᱫᱳᱞᱚᱱ ᱠᱮᱫᱟ, ᱛᱟᱵ ᱡᱟᱠᱮ ᱱᱩᱭᱟᱜ ᱱᱚᱣᱟ ᱠᱟᱢᱱᱟ ᱯᱩᱨᱟᱹᱣᱮᱱ ᱛᱟᱭᱟ ᱟᱨ ᱥᱟᱱᱟᱢ ᱤᱪᱪᱷᱟ ᱯᱩᱨᱱ ᱩᱛᱟᱹᱨᱮᱱ ᱛᱟᱭᱟ᱾ ᱟᱨ ᱥᱟᱱᱟᱢ ᱤᱪᱪᱷᱟᱭ ᱯᱩᱨᱟᱹᱣ ᱠᱮᱫ ᱠᱷᱟᱱ ᱱᱩᱭ ᱥᱤᱵᱩ ᱥᱚᱨᱮᱱ ᱜᱩᱨᱩᱡᱤ ᱱᱩᱭ ᱫᱚ ᱫᱷᱟᱹᱨᱛᱤ ᱯᱩᱨᱤ ᱨᱮ ᱢᱮᱥᱟᱭᱮᱱᱟ ᱟᱨ ᱥᱚᱨᱜᱚᱯᱩᱨᱤ ᱛᱮ ᱩᱱᱤᱭᱟᱜ ᱟᱛᱢᱟ ᱫᱚ ᱪᱟᱞᱟᱣᱮᱱ ᱛᱟᱭᱟ᱾ ᱟᱫᱚ ᱱᱚᱣᱟ ᱫᱚ ᱢᱤᱫᱴᱮᱱ ᱱᱚᱣᱟ ᱫᱷᱟᱹᱨᱛᱤ ᱯᱩᱨᱤ ᱨᱮᱭᱟᱜ ᱨᱤᱛᱤ ᱠᱟᱱᱟ ᱥᱮ ᱢᱤᱫᱴᱮᱱ ᱨᱤᱣᱟᱡᱽ ᱠᱟᱱᱟ᱾ ᱟᱵᱚ ᱢᱟᱱᱣᱟ ᱫᱚ ᱡᱟᱹᱨᱩᱲ ᱜᱮ ᱢᱤᱫ ᱫᱤᱱ ᱫᱚ ᱪᱟᱞᱟᱜ ᱛᱮᱜᱮ ᱦᱩᱭᱩᱜ ᱛᱟᱵᱚᱱᱟ᱾ ᱱᱚᱣᱟ ᱫᱚ ᱠᱳᱱᱳ ᱟᱹᱣᱲᱤᱭᱟᱜ ᱠᱟᱛᱷᱟ ᱫᱚ ᱵᱟᱝ ᱠᱟᱱᱟ ᱥᱮ ᱴᱷᱚᱠ ᱠᱟᱛᱷᱟ ᱦᱚᱸ ᱵᱟᱝ ᱠᱟᱱᱟ, ᱮᱲᱮ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱥᱟᱹᱨᱤ ᱦᱟᱹᱠᱤᱠᱟᱛ ᱡᱤᱱᱤᱥ ᱠᱟᱱᱟ᱾ ᱦᱮᱡ ᱟᱠᱟᱱ ᱠᱷᱟᱡ ᱵᱚᱱ ᱪᱟᱞᱟᱜ ᱛᱮᱜᱮ ᱦᱩᱭᱩᱜ ᱛᱟᱵᱚᱱᱟ᱾ ᱟᱫᱚ ᱜᱟᱛᱮ ᱠᱚ, ᱱᱚᱝᱠᱟ ᱵᱟᱝ ᱨᱚᱲ ᱠᱟᱛᱮ ᱥᱤᱵᱩ ᱥᱚᱨᱮᱱ ᱵᱟᱠᱷᱨᱟ ᱵᱟᱹᱲᱤᱡ ᱵᱟᱹᱲᱤᱡ, ᱩᱱᱤᱭᱟᱜ ᱢᱟᱱ ᱥᱚᱢᱢᱟᱱ ᱫᱚᱦᱚᱭ ᱡᱟᱹᱨᱩᱲ ᱠᱟᱱᱟ᱾ ᱟᱨ ᱤᱱᱟᱹ ᱢᱟᱱ ᱥᱚᱢᱢᱟᱱ ᱵᱟᱢ ᱫᱚᱦᱚᱭ ᱛᱟᱭ ᱠᱷᱟᱡ ᱫᱚ ᱱᱚᱣᱟ ᱫᱚ ᱟᱢ ᱵᱟᱹᱲᱤᱡ ᱮᱢ ᱠᱟᱹᱢᱤᱭᱮᱫᱟ ᱟᱨ ᱵᱟᱹᱲᱤᱡ ᱮᱢ ᱦᱩᱫᱤᱥ ᱮᱫᱟ, ᱱᱚᱝᱠᱟ ᱫᱚ ᱵᱟᱢ ᱠᱟᱹᱢᱤ ᱫᱟᱲᱮᱭᱟᱜᱼᱟ᱾ ᱟᱫᱚ ᱜᱟᱛᱮ ᱠᱚ, ᱴᱷᱤᱠ ᱜᱮᱭᱟ, ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱱᱚᱣᱟ ᱠᱟᱹᱴᱤᱡ ᱢᱟᱨᱟᱝ ᱵᱷᱤᱰᱤᱭᱳ ᱧᱮᱞ ᱛᱟᱵᱚᱱ ᱯᱮ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ, ᱥᱮᱭᱟᱨ ᱛᱟᱵᱚᱱ ᱯᱮ ᱟᱨ ᱠᱚᱢᱮᱱᱴ ᱵᱚᱠᱥ ᱨᱮ ᱠᱚᱢᱮᱱᱴ ᱡᱟᱹᱨᱩᱲ ᱯᱮ ᱚᱞ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾